ᱵᱩᱡᱷᱟᱹᱣ ᱫᱟᱢ? ᱦᱮᱸ᱾ ᱤᱭᱩᱴᱩᱵᱽ ᱪᱮᱫ ᱞᱮᱠᱟᱱ ᱡᱤᱱᱤᱥ ᱠᱟᱱᱟ ᱞᱟᱹᱭ ᱢᱮ? ᱤᱭᱩᱴᱩᱵᱽ? ᱦᱮᱸ, ᱚᱱᱟ ᱫᱚᱠᱚ ᱤᱭᱩᱴᱩᱵᱽ ᱫᱚᱠᱚ ᱧᱮᱞᱟ ᱥᱮᱠᱚ ᱦᱚᱵᱚᱨᱟ ᱥᱮᱠᱚ ᱫᱤᱯᱤᱞᱟ? ᱦᱚᱵᱚᱨ ᱛᱷᱚᱲᱟ, ᱫᱤᱯᱤᱞ ᱛᱷᱚᱲᱟ᱾ ᱪᱮᱫᱟᱜ? ᱪᱮᱫᱟᱜ, ᱚᱱᱟ ᱫᱚ ᱩᱭᱦᱟᱹᱨ ᱠᱷᱟᱹᱛᱤᱨ ᱛᱮ᱾ ᱥᱮᱛᱟᱜ ᱛᱤᱠᱤᱱ, ᱦᱮᱸ? ᱥᱮᱛᱟᱜ ᱛᱤᱠᱤᱱ᱾ ᱦᱚᱵᱚᱨ ᱦᱚᱸᱠᱚ ᱦᱚᱵᱚᱨ ᱠᱟᱛᱮ ᱦᱚᱸᱠᱚ ᱠᱟᱹᱢᱤᱭᱟ ᱟᱨ ᱫᱤᱯᱤᱞ ᱠᱟᱛᱮ ᱦᱚᱸᱠᱚ ᱠᱟᱹᱢᱤ ᱜᱮᱭᱟ᱾ ᱫᱤᱯᱤᱞ ᱠᱟᱛᱮ ᱦᱚᱸᱠᱚ ᱠᱟᱹᱢᱤᱭᱟ᱾ ᱟᱪᱪᱷᱟ, ᱟᱹᱰᱤ ᱵᱷᱟᱜᱮ ᱠᱟᱛᱷᱟ᱾ ᱛᱚ ᱟᱢ ᱪᱮᱫ ᱞᱮᱠᱟ ᱠᱟᱛᱮ ᱤᱭᱩᱴᱩᱵᱽ ᱮᱢ ᱧᱮᱞᱟ? ᱵᱚᱞᱮ ᱪᱮᱫ ᱞᱮᱠᱟᱢ ᱵᱮᱵᱚᱦᱟᱨ ᱡᱩᱛ ᱮᱢ ᱢᱮᱱ ᱡᱚᱝ ᱠᱟᱱᱟ? ᱠᱟᱛᱮᱧ ᱧᱮᱞ ᱵᱟᱲᱟᱭᱮᱫᱟ ᱱᱮᱛᱟᱨ ᱫᱚ᱾ ᱤᱭᱩᱴᱩᱵᱽ ᱫᱚ, ᱟᱪᱪᱷᱟ᱾ ᱚ, ᱤᱧ ᱫᱚᱧ ᱢᱮᱱᱫᱟ ᱡᱟᱹᱱᱤᱡ ᱱᱤᱭᱟᱹ ᱥᱟᱦᱟᱱ ᱞᱮᱠᱟᱱ ᱡᱤᱱᱤᱥ ᱠᱟᱱ ᱜᱮᱭᱟ, ᱦᱮᱸ, ᱦᱚᱵᱚᱨ ᱵᱟᱲᱟᱭ ᱜᱮᱭᱟ ᱠᱚ ᱤᱭᱩᱴᱩᱵᱽ ᱦᱚᱸ᱾ ᱟᱫᱚ ᱢᱟᱜ ᱠᱩᱴᱨᱟᱹ ᱠᱟᱛᱮ ᱠᱚ ᱧᱮᱞᱟ᱾ ᱢᱟᱜ ᱠᱩᱴᱨᱟᱹ ᱠᱟᱛᱮ ᱤᱭᱩᱴᱩᱵᱽ᱾ ᱦᱮᱸ, ᱡᱚᱛᱚ ᱦᱚᱲ ᱠᱚ ᱢᱮᱱᱟ ᱠᱷᱟᱹᱞᱤ ᱤᱭᱩᱴᱩᱵᱽ ᱪᱮᱫ, ᱤᱭᱩᱴᱩᱵᱽ, ᱤᱭᱩᱴᱩᱵᱽ, ᱤᱭᱩᱴᱩᱵᱽ ᱨᱮ ᱪᱮᱫ ᱦᱩᱭᱩᱜᱼᱟ? ᱤᱭᱩᱴᱩᱵᱽ ᱨᱮ ᱦᱮᱸ? ᱟᱭᱢᱟ ᱨᱚᱠᱚᱢ ᱵᱩᱞᱩᱝ ᱥᱩᱱᱩᱢ ᱦᱩᱭᱩᱜᱼᱟ᱾ ᱵᱩᱞᱩᱝ ᱥᱩᱱᱩᱢ, ᱦᱮᱸ, ᱚᱱᱟ ᱦᱩᱭᱩᱜ ᱜᱮ, ᱛᱟᱣ ᱴᱷᱤᱠ᱾ ᱟᱨ ᱪᱮᱫ? ᱦᱮᱸ, ᱚᱱᱟ ᱟᱥᱚᱞ ᱡᱤᱱᱤᱥ ᱫᱚ ᱚᱱᱟ ᱪᱩᱭᱞᱩᱣᱟᱜ ᱜᱮ ᱞᱟᱜᱟᱜᱼᱟ᱾ ᱚᱱᱟ ᱨᱮᱭᱟᱜ ᱢᱚᱛᱞᱚᱵ